ᱦᱮᱞᱳ ᱜᱟᱛᱮ ᱠᱚ, ᱛᱮᱦᱮᱧ ᱫᱚ ᱥᱮᱛᱟᱜ ᱡᱚᱦᱟᱨ᱾ ᱟᱨ ᱛᱮᱦᱮᱧᱟᱜ ᱰᱮᱴ ᱫᱚ ᱦᱩᱭᱩᱜ ᱠᱟᱱᱟ 12/11/2025᱾ ᱟᱨ ᱛᱮᱦᱮᱧ ᱫᱚ ᱥᱮᱛᱟᱜ ᱨᱮ ᱱᱚᱜᱼᱚ ᱱᱚᱛᱮᱧ ᱦᱮᱡ ᱟᱠᱟᱱᱟ, ᱛᱩᱯᱩᱱ ᱥᱮᱫ᱾ ᱮᱱᱠᱷᱟᱱ ᱛᱮᱦᱮᱧ ᱫᱚ ᱱᱚᱣᱟ ᱠᱟᱛᱷᱟ ᱛᱤᱧ ᱠᱟᱛᱷᱟᱭ ᱛᱟᱵᱚᱱᱟ᱾ ᱛᱮᱦᱮᱧ ᱫᱚ ᱱᱩᱠᱤᱱᱟᱜ ᱵᱟᱨᱮ, ᱫᱮᱵᱮᱱ ᱫᱟ ᱟᱨ ST OTC ᱵᱟᱨᱮ ᱛᱮᱜᱮ᱾ ᱟᱨ ᱛᱮᱦᱮᱧ ᱫᱚ ᱱᱚᱣᱟ ᱠᱟᱛᱷᱟ, ᱫᱮᱵᱮᱱ ᱫᱟ ᱢᱚᱛᱞᱚᱵ ᱯᱮ ᱴᱷᱤᱠᱟᱹ ᱫᱟᱲᱮᱭᱟᱜ ᱠᱟᱱᱟ, ᱡᱟᱦᱟᱸ ᱫᱚ ᱛᱤᱞᱠᱟᱹ ᱵᱟᱵᱟ ᱚᱯᱮᱨᱟ ᱤᱭᱩᱴᱩᱵᱽ ᱪᱮᱱᱮᱞ ᱨᱮ ᱢᱮᱱᱟᱜ ᱟᱠᱟᱫᱮᱭᱟ, ᱡᱟᱦᱟᱸ ᱫᱮᱵᱮᱱ ᱦᱟᱸᱥᱫᱟ ᱵᱞᱚᱜᱟᱨ ᱛᱮᱯᱮ ᱵᱟᱲᱟᱭ ᱟᱠᱟᱫᱮᱭᱟ ᱯᱟᱞᱮᱱ ᱠᱷᱟᱱ, ᱦᱮᱸ ᱥᱮ, ᱩᱱᱤ᱾ ᱛᱚ ᱩᱱᱠᱤᱱᱟᱜ ᱱᱤᱛᱚᱜ ᱱᱚᱣᱟ ᱚᱰᱚᱠ ᱠᱟᱱᱟ ᱨᱳᱥᱴᱤᱝ ᱵᱷᱤᱰᱤᱭᱳ, ᱡᱮ ᱱᱤᱛᱚᱜ ᱵᱚᱦᱩᱛ ᱡᱳᱨ ᱟᱠᱟᱫᱼᱟ ST OTC ᱵᱟᱞᱟ, ᱡᱮ ᱪᱮᱫ ᱥᱤᱠᱟᱭᱚᱛ ᱠᱚᱪᱚ ᱧᱟᱢ ᱟᱠᱟᱫ ᱛᱟᱭᱟ, ᱚᱱᱟ ᱤᱫᱤ ᱠᱟᱛᱮᱫ ᱫᱮᱵᱮᱱ ᱫᱟ ᱫᱚᱠᱚ ᱨᱳᱥᱴᱤᱝ ᱠᱟᱫᱮᱭᱟ᱾ ᱢᱮᱱᱠᱷᱟᱱ ᱤᱧᱟᱹᱜ ᱦᱤᱥᱟᱹᱵ ᱛᱮᱫᱚ ᱫᱮᱵᱮᱱ ᱫᱟ ᱢᱟ ᱚᱱᱠᱟᱱ ᱜᱟᱹᱞᱛᱤ ᱢᱟ ᱵᱟᱹᱱᱩᱜ ᱟᱱ ᱛᱟᱭᱟ᱾ ᱟᱡ ᱡᱟᱦᱟᱸ ᱫᱮᱵᱮᱱ ᱫᱟᱭ ᱞᱟᱹᱭᱟ ᱯᱷᱮᱢᱤᱞᱤ ᱢᱮᱢᱵᱟᱨᱥᱤᱯ ᱛᱮ, ᱡᱟᱦᱟᱸ ᱟᱡ ᱡᱟᱦᱟᱸ ᱞᱮᱠᱟ ᱢᱮᱱᱟᱭᱟ ᱵᱮᱥ ᱢᱮᱱᱟᱜ ᱟᱠᱟᱫᱮᱭᱟ᱾ ᱢᱮᱱᱠᱷᱟᱱ ST OTC ᱫᱚ ᱪᱮᱫ ᱚᱸᱰᱮ ᱫᱚ ᱪᱮᱫ ᱤᱭᱟᱹ ᱧᱮᱞ ᱧᱟᱢ ᱠᱮᱫ ᱛᱮ ᱩᱱᱤᱭᱟᱜ ᱤᱭᱟᱹ ᱠᱮᱜᱼᱟᱭ? ᱧᱮᱞ ᱢᱮ OTC, ST OTC, ᱟᱢ ᱴᱷᱮᱱ ᱱᱤᱭᱟᱹᱜᱤᱧ ᱱᱮᱦᱚᱨᱚᱜ ᱠᱟᱱᱟ᱾ ᱩᱱᱤ ᱢᱟ ᱡᱟᱛᱨᱟ ᱨᱤᱱᱤᱡ ᱠᱟᱱᱟᱭ, ᱡᱟᱛᱨᱟ ᱵᱟᱞᱟ ᱠᱟᱱᱟᱭ, ᱟᱨ ᱩᱱᱤ ᱡᱟᱛᱨᱟ ᱨᱮᱜᱮ ᱡᱚᱛᱚ ᱠᱤᱪᱷᱩ ᱠᱮᱢᱮᱨᱟ ᱵᱷᱤᱰᱤᱭᱳ ᱟᱨ ᱵᱞᱚᱜ ᱚᱠᱟ ᱚᱠᱟ ᱡᱟᱭᱜᱟ ᱠᱚᱨᱮ ᱪᱟᱞᱟᱜ ᱠᱟᱱᱟ ᱚᱱᱟ ᱠᱚ ᱵᱞᱚᱜ ᱵᱷᱤᱰᱤᱭᱳ ᱠᱟᱛᱮ ᱫᱮᱠᱷᱟᱣᱟᱭ᱾ ᱢᱮᱱᱠᱷᱟᱱ ᱟᱢ ᱱᱚᱰᱮᱢ ᱤᱭᱟᱹᱭ ᱠᱟᱱᱟ ᱡᱮ ᱟᱢ ᱫᱚ ᱱᱚᱣᱟ ᱠᱷᱟᱹᱛᱤᱨᱮᱢ ᱱᱚᱝᱠᱟᱭ ᱠᱟᱱᱟ ᱯᱟᱞᱮᱫ, ᱤᱧ ᱡᱩᱫᱤ ᱱᱩᱭᱤᱧ ᱨᱳᱥᱴᱤᱝ ᱮᱭᱟ, ᱱᱩᱭ ᱱᱤᱛᱚᱜ ᱯᱩᱨᱟᱹ ᱡᱟᱛᱨᱟ ᱨᱮ, ᱱᱤᱛᱚᱜ ᱫᱩᱱᱤᱭᱟᱹ ᱨᱮ ᱪᱟᱞᱟᱣ ᱟᱠᱟᱱᱟ, ᱱᱩᱭ ᱱᱤᱛᱚᱜ ᱡᱟᱛᱨᱟ ᱨᱮ ᱢᱮᱱᱟᱭᱟ, ᱱᱩᱭ ᱵᱞᱚᱜᱟᱨ ᱠᱟᱱᱟᱭ, ᱦᱮᱸ ᱥᱮ, ᱫᱮᱵᱮᱱ ᱫᱟ ᱵᱞᱚᱜᱟᱨ ᱠᱟᱱᱟᱭ᱾ ᱟᱨ ᱱᱩᱭ ᱱᱤᱛᱚᱜ ᱤᱧ ᱨᱳᱥᱴᱤᱝ ᱮ ᱠᱷᱟᱱ ᱤᱧ ᱴᱷᱮᱱ ᱟᱡ ᱨᱮᱱ ᱵᱷᱤᱭᱩᱥ, ᱡᱟᱦᱟᱸ ᱛᱤᱱᱟᱹᱜ ᱟᱨ ᱠᱚ ᱵᱷᱤᱭᱩᱥ ᱢᱮᱱᱟᱜ ᱠᱚᱣᱟ, ᱡᱚᱛᱚ ᱩᱱᱠᱩ ᱵᱷᱤᱭᱩᱥ ᱤᱧ ᱴᱷᱮᱱ ᱠᱚ ᱦᱤᱡᱩᱜᱼᱟ, ᱥᱟᱵᱥᱠᱨᱟᱭᱤᱵ ᱠᱚ ᱛᱟᱠᱚ ᱤᱧ ᱨᱮᱱ ᱵᱟᱲᱦᱟᱜᱼᱟ᱾ ᱢᱮᱱᱠᱷᱟᱱ ᱟᱢ ᱱᱚᱣᱟ ᱜᱮ ᱥᱳᱥᱟᱞ ᱢᱤᱰᱤᱭᱟ ᱨᱮᱢ ᱠᱟᱹᱢᱤ ᱠᱟᱱᱟ, ᱢᱮᱱᱠᱷᱟᱱ ᱢᱤᱫ ᱦᱤᱥᱟᱹᱵ ᱛᱮᱫᱚ ᱟᱹᱰᱤᱢ ᱜᱟᱞᱚᱛᱮᱜᱼᱟ᱾ ᱦᱚᱲᱟᱜ ᱵᱟᱨᱮᱛᱮ ᱪᱮᱫᱟᱜ ᱮᱢ ᱤᱭᱟᱹᱭᱮᱜᱼᱟ? ᱟᱢ ᱱᱚᱣᱟ ᱵᱟᱨᱮᱛᱮ ᱱᱚᱝᱠᱟᱱ ᱠᱟᱛᱷᱟ ᱞᱟᱹᱭ ᱢᱮ, ᱟᱢᱟᱜ ᱠᱚᱱᱴᱮᱱᱴ, ᱟᱢ ᱡᱟᱦᱟᱸ ᱠᱚᱱᱴᱮᱱᱴ ᱵᱟᱨᱮᱛᱮᱢ ᱵᱮᱱᱟᱣᱮᱜᱼᱟ, ᱚᱱᱟ ᱠᱚᱱᱴᱮᱱᱴ ᱵᱟᱨᱮ᱾ ᱦᱚᱲ ᱨᱳᱥᱴᱤᱝ, ᱦᱟᱹᱱᱤ ᱨᱳᱥᱴᱤᱝ, ᱱᱟᱹᱭ ᱨᱳᱥᱴᱤᱝ᱾ ᱟᱢ ᱫᱚ ᱱᱚᱣᱟᱢ ᱩᱭᱦᱟᱹᱨ ᱟᱠᱟᱫᱼᱟ ᱡᱮ ᱤᱧ ᱱᱩᱱᱟᱹᱜ ᱯᱩᱭᱥᱟᱹᱧ ᱠᱟᱢᱟᱣᱟ ᱟᱨ ᱱᱩᱱᱟᱹᱜ ᱯᱩᱭᱥᱟᱹᱧ ᱤᱭᱟᱹᱭᱟ, ᱵᱷᱤᱭᱩ ᱥᱟᱵᱥᱠᱨᱟᱭᱤᱵ ᱟᱹᱜᱩ ᱠᱟᱛᱮᱫ ᱟᱨ ᱦᱚᱲ ᱞᱮᱠᱟ ᱦᱚᱲᱤᱧ ᱵᱮᱱᱟᱜᱼᱟ᱾ ᱟᱨ ᱛᱟᱭᱚᱢ ᱦᱚᱲ ᱞᱮᱠᱟ ᱦᱚᱲᱤᱧ ᱵᱮᱱᱟᱜᱼᱟ, XH ᱜᱷᱚᱱᱴᱟ ᱯᱤᱪᱷᱤ ᱠᱩᱲᱤ ᱠᱚᱧ ᱵᱚᱫᱚᱞ ᱠᱚᱣᱟ, ᱟᱢ ᱚᱱᱟᱢ ᱩᱭᱦᱟᱹᱨ ᱠᱟᱜᱼᱟ, ᱢᱮᱱᱠᱷᱟᱱ ᱚᱱᱠᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ST OTC, ST OTC ᱡᱟᱦᱟᱸ ᱞᱮᱠᱟ ᱜᱮᱢ ᱩᱭᱦᱟᱹᱨ ᱟᱠᱟᱫ, ᱮᱱᱠᱷᱟᱱ ᱤᱧ ᱫᱚ ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱟᱢ ᱱᱚᱣᱟ ᱨᱳᱥᱴᱤᱝ ᱵᱷᱤᱰᱤᱭᱳ ᱟᱞᱚᱢ ᱱᱚᱝᱠᱟᱭᱟ ᱥᱮ ᱦᱚᱲ ᱠᱚ ᱟᱞᱚᱢ ᱨᱳᱥᱴᱤᱝ ᱠᱚᱣᱟ᱾ ᱩᱱᱤ ᱦᱚᱸ ᱵᱮᱥᱴ ᱯᱷᱮᱢᱮᱞᱤ ᱠᱷᱚᱱᱟᱜ ᱡᱟᱛᱨᱟ ᱯᱟᱨᱴᱤ ᱠᱟᱱᱟᱭ, ᱢᱮᱱᱠᱷᱟᱱ ᱟᱢ ᱩᱱᱤᱢ ᱨᱳᱥᱴᱤᱝ ᱮ ᱠᱟᱱᱟ᱾ ᱮᱱᱠᱷᱟᱱ ᱱᱚᱣᱟ ᱫᱚ ᱪᱮᱫ ᱤᱭᱟᱹ ᱛᱟᱢ? ᱢᱮᱱᱠᱷᱟᱱ ST OTC ᱧᱮᱞ ᱢᱮ, ᱟᱢ ᱡᱩᱫᱤ ᱱᱚᱣᱟ ᱡᱤᱱᱤᱥᱮᱢ ᱠᱟᱹᱢᱤ ᱠᱟᱱᱟ, ᱱᱚᱝᱠᱟ ᱦᱚᱲᱮᱢ ᱨᱳᱥᱴᱤᱝ ᱮᱫ ᱠᱚᱣᱟ, ᱦᱚᱲ ᱨᱳᱥᱴᱤᱝ ᱠᱟᱛᱮ ᱟᱢᱟᱜ ᱵᱷᱤᱭᱩᱥ ᱮᱢ ᱟᱹᱜᱩᱭᱮᱫᱼᱟ, ᱛᱤᱥ ᱨᱮᱦᱚᱸ ᱟᱢ ᱫᱚ ᱟᱞᱚᱢ ᱢᱚᱱᱮᱭᱟ ᱠᱤ ᱥᱮᱬᱟ ᱦᱚᱲᱤᱧ ᱵᱮᱱᱟᱜ ᱢᱮᱱᱛᱮ᱾ ᱵᱩᱡᱷᱟᱹᱣ ᱠᱮᱜ ᱟᱢ ST roasting? Hello ᱜᱟᱛᱮ ᱠᱚ, ᱦᱮᱸ ᱥᱮ, ᱟᱨ ᱚᱱᱟ ᱫᱚ ᱦᱟᱸᱜ ᱱᱚᱜᱼᱚ ᱱᱚᱝᱠᱟ ᱵᱮᱯᱟᱨ ᱠᱟᱱᱟ ᱨᱳᱥᱴᱤᱝ ᱵᱟᱠᱷᱨᱟ ᱛᱮ᱾ ᱟᱫᱚ ᱩᱱᱤ ST OTC ᱵᱚᱱ ᱢᱮᱛᱟᱭᱟ, ᱱᱚᱝᱠᱟ ᱫᱚ ᱟᱞᱚᱢ ᱤᱭᱟᱹ ᱠᱚᱣᱟ, ᱦᱮᱸ ᱥᱮ᱾ ᱩᱱᱤᱭᱟᱜ ᱪᱮᱫ ᱤᱭᱟᱹ ᱦᱚᱸ ᱫᱚᱥ ᱜᱮ ᱵᱟᱹᱱᱩᱜ ᱛᱟᱭ ᱫᱚ, ᱟᱨ ᱟᱢ ᱫᱚᱢ ᱨᱳᱥᱴᱤᱝ ᱮᱫ ᱛᱟᱵᱚᱱᱟ᱾ ᱱᱮᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱠᱟᱜ ᱠᱟᱱ ᱛᱟᱵᱚᱱᱟ᱾ ᱟᱨ ᱜᱟᱛᱮ ᱠᱚ ᱡᱟᱦᱟᱸᱭ ᱡᱩᱫᱤ ᱱᱚᱣᱟ ᱪᱮᱱᱮᱞ ᱨᱮ ᱵᱟᱯᱮ ᱥᱟᱵᱥᱠᱨᱟᱭᱤᱵ ᱠᱟᱜ ᱛᱟᱵᱚᱱᱟ, ᱟᱹᱰᱤ ᱞᱚᱜᱚᱱ ᱯᱮ ᱥᱟᱵᱥᱠᱨᱟᱭᱤᱵᱟ᱾ ᱢᱟ ᱮᱱᱠᱷᱟᱱ ᱡᱚᱦᱟᱨ ᱜᱮ, ᱟᱨᱚ ᱱᱮᱠᱥᱴ ᱵᱷᱤᱰᱤᱭᱳ ᱞᱟᱜᱟᱫ ᱛᱮᱭᱟᱨ ᱛᱟᱦᱮᱱ ᱯᱮ ᱧᱮᱞ ᱞᱟᱹᱜᱤᱫ ᱛᱮ᱾ ᱵᱟᱭ᱾